ᱡᱚᱦᱟᱨ ᱜᱮ ᱜᱟᱛᱮ ᱠᱚ᱾ ᱱᱚᱜᱼᱚᱭ ᱱᱚᱣᱟ ᱢᱤᱫᱴᱮᱱ ᱵᱷᱤᱰᱤᱭᱳ ᱠᱤᱪᱷᱩ ᱫᱤᱱ ᱞᱟᱦᱟ ᱨᱮᱱᱟᱜ ᱠᱟᱱᱟ, ᱪᱮᱫᱟᱜ ᱥᱮ ᱟᱯᱞᱳᱰ ᱨᱮᱱᱟᱜ ᱥᱚᱢᱚᱭ ᱵᱟᱝ ᱦᱩᱭ ᱠᱟᱱ ᱛᱤᱧᱟᱹ ᱟᱨ ᱵᱟᱹᱧ ᱟᱯᱞᱳᱰ ᱠᱟᱫᱟ᱾ ᱛᱚ ᱟᱯᱮ ᱱᱚᱣᱟ ᱛᱮᱦᱮᱧ ᱤᱧ ᱴᱷᱮᱱᱤᱧ ᱥᱮᱭᱟᱨᱮᱫ ᱠᱟᱱᱟ᱾ ᱛᱚ ᱱᱚᱜᱼᱚᱭ ᱨᱮᱭᱟᱲ ᱠᱟᱱ ᱛᱟᱦᱮᱱᱟ ᱩᱱ ᱥᱚᱢᱚᱭ, ᱥᱩᱭᱮᱴᱟᱨ ᱪᱟᱫᱚᱨᱤᱧ ᱦᱚᱨᱚᱜ ᱠᱟᱫᱟ ᱟᱨ ᱢᱤᱫᱴᱮᱡ ᱦᱟᱛ ᱵᱮᱜᱽ ᱤᱧ ᱤᱫᱤᱭᱮᱫ ᱠᱟᱱᱟ᱾ ᱟᱨ ᱛᱚ ᱩᱱ ᱥᱚᱢᱚᱭ ᱯᱨᱟᱭ 11:30ᱴᱟ ᱵᱟᱡᱟᱣ ᱠᱟᱱ ᱛᱟᱦᱮᱱᱚᱜᱼᱟ᱾ ᱛᱚ ᱩᱱ ᱥᱚᱢᱚᱭ ᱦᱚᱸ ᱱᱚᱝᱠᱟ ᱠᱩᱲᱦᱟᱹ ᱛᱟᱦᱮᱸ ᱠᱟᱱᱟ᱾ ᱟᱨ ᱱᱚᱰᱮ ᱱᱚᱜᱼᱚᱭ ᱞᱤᱧ ᱢᱚᱰᱷᱟᱣ ᱠᱟᱱᱟ ᱤᱧ ᱟᱨ ᱢᱟᱹᱭ᱾ ᱛᱚ ᱧᱮᱞᱚᱜ ᱠᱟᱱ ᱜᱮᱭᱟ ᱨᱳᱰ ᱨᱟᱠᱟᱵ ᱠᱟᱛᱮ ᱪᱮᱫ ᱛᱮᱞᱤᱧ ᱪᱟᱞᱟᱜ ᱠᱟᱱᱟ᱾ ᱛᱚ ᱨᱮᱭᱟᱲ ᱫᱤᱱ ᱠᱟᱱᱟ ᱡᱮᱦᱮᱛᱩ, ᱩᱱ ᱥᱚᱢᱚᱭ ᱱᱚᱜᱼᱚᱭ ᱥᱮᱨᱚᱠᱚᱢ ᱯᱟᱹᱛᱤ ᱦᱚᱸ ᱵᱟᱝ ᱦᱩᱭ ᱠᱟᱱ ᱛᱟᱦᱮᱱᱚᱜᱼᱟ, ᱠᱟᱹᱴᱤᱡ ᱠᱟᱹᱴᱤᱡ ᱜᱮ᱾ ᱛᱚ ᱱᱚᱜᱼᱚᱭ ᱤᱧ ᱩᱫᱩᱜ ᱟᱯᱮ ᱠᱟᱱᱟ ᱪᱟᱞᱟᱜ ᱡᱚᱠᱷᱮᱡ ᱨᱮ ᱠᱮᱵᱚᱞ ᱠᱮᱵᱚᱞ ᱜᱮ ᱦᱟᱹᱨᱭᱟᱹᱲ ᱦᱟᱹᱨᱭᱟᱹᱲ ᱯᱟᱹᱛᱤ ᱩᱰᱩᱝ ᱠᱟᱱ ᱛᱟᱦᱮᱱᱟ ᱩᱱ ᱥᱚᱢᱚᱭ᱾ ᱟᱨ ᱨᱮᱭᱟᱲ ᱠᱟᱱᱟ ᱡᱮᱦᱮᱛᱩ᱾ ᱱᱚᱜᱼᱚᱭ ᱱᱤᱛᱚᱜ ᱨᱳᱰ ᱞᱤᱧ ᱨᱟᱠᱟᱵ ᱠᱟᱱᱟ᱾ ᱛᱚ ᱨᱳᱰ ᱛᱮ ᱠᱤᱪᱷᱩ ᱠᱷᱚᱱ ᱛᱟᱲᱟᱢ ᱞᱟᱜᱟᱜᱼᱟ, ᱯᱨᱟᱭ 10 ᱢᱤᱱᱤᱴ ᱜᱟᱱ ᱞᱮᱠᱟ᱾ ᱟᱨ ᱱᱚᱜᱼᱚᱭ ᱥᱟᱢᱱᱮ ᱨᱮ ᱵᱟᱥ ᱥᱴᱮᱱᱰ ᱞᱤᱧ ᱦᱮᱡ ᱠᱟᱱᱟ᱾ ᱛᱚ ᱱᱚᱰᱮ ᱜᱮ ᱧᱮᱞ ᱦᱩᱭᱩᱜᱼᱟ ᱡᱮ ᱤᱫᱤ ᱦᱚᱴᱚ ᱠᱟᱹᱞᱤᱧ ᱠᱟᱱᱟ ᱠᱚ᱾ ᱛᱚ ᱱᱚᱜᱼᱚᱭ ᱱᱤᱛᱚᱜ ᱵᱟᱭᱤᱠ ᱛᱮᱞᱮ ᱥᱮᱱ ᱟᱠᱟᱱᱟ᱾ ᱛᱚ ᱥᱮᱱ ᱛᱤᱭᱳᱜ ᱠᱟᱫᱟᱞᱤᱧ ᱡᱮᱦᱮᱛᱩ, ᱛᱚᱠᱷᱚᱱ ᱵᱟᱠᱚ ᱛᱟᱦᱮᱸ ᱠᱟᱱᱟ ᱚᱲᱟᱜ ᱨᱮ᱾ ᱟᱨ ᱚᱠᱚᱭ ᱚᱲᱟᱜ ᱞᱤᱧ ᱦᱮᱡ ᱠᱟᱱᱟ, ᱩᱱᱤ ᱫᱚ ᱴᱤᱭᱩᱵᱚᱭᱮᱞ ᱴᱷᱮᱱᱮ ᱛᱟᱦᱮᱸ ᱠᱟᱱᱟ, ᱠᱤᱪᱨᱤᱡ ᱠᱚᱭ ᱥᱟᱯᱷᱟᱭᱮᱫ ᱠᱟᱱᱟ ᱟᱨ ᱰᱟᱹᱵᱽᱨᱟᱹᱜ ᱠᱟᱱ ᱛᱟᱦᱮᱱᱚᱜᱼᱟᱭ᱾ ᱛᱚ ᱱᱚᱜᱼᱚᱭ ᱱᱚᱰᱮ ᱞᱮ ᱦᱮᱡ ᱛᱤᱭᱳᱜ ᱠᱟᱫᱟ᱾ ᱛᱚ ᱵᱷᱤᱛᱨᱤ ᱥᱮᱱᱤᱧ ᱵᱚᱞᱚ ᱞᱮᱱ ᱜᱮ, ᱟᱨ ᱱᱩᱭ ᱫᱚ ᱤᱨᱤᱞᱤᱧ ᱠᱩᱲᱤ ᱠᱟᱱᱟᱭ᱾ ᱛᱚ ᱟᱭᱢᱟ ᱫᱤᱱ ᱯᱚᱨᱮ ᱡᱮᱦᱮᱛᱩ ᱦᱮᱡ ᱦᱩᱭ ᱠᱟᱱᱟ, ᱱᱚᱰᱮ ᱱᱚᱜᱼᱚᱭ ᱰᱚᱵᱚᱜ ᱡᱚᱦᱟᱨ ᱦᱩᱭᱩᱜ ᱠᱟᱱᱟ᱾ ᱟᱨ ᱦᱮᱡ ᱥᱟᱶ ᱥᱟᱶ ᱛᱮᱢᱟ ᱪᱟ ᱞᱚᱞᱚ ᱠᱟᱫᱟ ᱟᱨ ᱮ ᱮᱢ ᱠᱟᱣᱟᱫ ᱞᱮᱭᱟ ᱱᱚᱜᱼᱚᱭ ᱱᱚᱰᱮ ᱴᱚᱥ ᱵᱤᱥᱠᱩᱴ᱾ ᱟᱨ ᱱᱚᱰᱮ ᱯᱮ ᱧᱮᱞᱮᱫ ᱠᱚᱣᱟ ᱛᱤᱱᱟᱹᱜ ᱜᱟᱱ ᱥᱤᱢ ᱢᱮᱱᱟᱜ ᱠᱚᱛᱟ ᱠᱚᱣᱟ᱾ ᱛᱚ ᱠᱟᱹᱴᱤᱡ ᱠᱟᱹᱴᱤᱡ ᱜᱮᱭᱟ ᱠᱚ, ᱪᱟ ᱧᱩ ᱴᱷᱮᱱ ᱠᱚ ᱫᱟᱹᱲ ᱟᱹᱜᱩᱭᱮᱫ ᱠᱟᱱᱟ᱾ ᱟᱨ ᱮᱛᱚ ᱜᱟᱱ ᱜᱮ ᱯᱚᱨᱤᱥᱠᱟᱨ ᱯᱚᱨᱤᱪᱪᱷᱚᱱᱱᱚ, ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱛᱚ ᱦᱮᱡ ᱥᱟᱶ ᱛᱮᱢᱟ ᱩᱱᱤ ᱢᱟ ᱩᱛᱩ ᱫᱟᱠᱟ ᱨᱮᱱᱟᱜ ᱡᱚᱛᱚᱭ ᱵᱮᱵᱚᱥᱛᱷᱟ ᱟᱠᱟᱫᱼᱟ᱾ ᱛᱚ ᱱᱚᱰᱮ ᱢᱤᱛᱟᱹᱧ ᱠᱟᱱᱟ, "ᱟᱢ ᱫᱚ ᱵᱟᱹᱦᱩ ᱥᱚᱵᱽᱡᱤ ᱩᱛᱩᱭ ᱢᱮ᱾" ᱛᱚ ᱡᱤᱞ ᱩᱛᱩ ᱦᱚᱸᱭ ᱢᱮᱛᱟᱣᱟᱫᱤᱧ ᱛᱟᱦᱮᱱᱚᱜ ᱜᱮᱭᱟ, ᱤᱧ ᱫᱚ ᱡᱤᱞ ᱫᱚ ᱵᱟᱹᱧ ᱩᱛᱩ ᱞᱮᱫᱟ, ᱢᱮᱱᱫᱟᱹᱧ ᱥᱚᱵᱽᱡᱤ ᱜᱤᱧ ᱩᱛᱩᱭᱟ᱾ ᱟᱨ ᱠᱟᱹᱴᱤᱡ ᱠᱟᱹᱴᱤᱡ ᱪᱩᱞᱦᱟᱹ ᱛᱟᱭ ᱟᱹᱰᱤ ᱱᱟᱯᱟᱭ ᱜᱮ ᱡᱩᱞᱩᱜ ᱠᱟᱱᱟ᱾ ᱱᱚᱜᱼᱚᱭ ᱱᱚᱰᱮ ᱫᱮᱥᱤ ᱥᱤᱢᱮ ᱜᱚᱡ ᱠᱮᱫᱮᱭᱟ ᱤᱧ ᱥᱟᱢᱟᱝ ᱨᱮᱜᱮ, ᱟᱨ ᱱᱚᱜᱼᱚᱭ ᱱᱚᱰᱮ ᱦᱟᱴᱟᱜ ᱨᱮ ᱜᱮᱫ ᱥᱟᱹᱛ ᱟᱠᱟᱫᱮᱭᱟᱭ᱾ ᱛᱚ ᱚᱲᱟᱜ ᱨᱮᱱ ᱜᱮ ᱡᱮᱦᱮᱛᱩ ᱥᱤᱢ ᱢᱮᱱᱟᱜ ᱠᱚᱣᱟ, ᱫᱮᱥᱤ ᱥᱤᱢ, ᱚᱱᱟᱜᱮ ᱩᱛᱩ ᱦᱩᱭᱩᱜᱼᱟ᱾ ᱟᱨ ᱱᱚᱜᱼᱚᱭ ᱱᱚᱰᱮ ᱠᱩᱰᱟᱹᱢ ᱯᱟᱥᱮ ᱨᱮ ᱵᱟᱜᱟᱱ, ᱛᱚ ᱠᱟᱹᱴᱤᱡ ᱠᱟᱹᱴᱤᱡ ᱠᱚ ᱨᱚᱦᱚᱭ ᱠᱟᱜᱼᱟ, ᱯᱷᱟᱸᱠᱟ ᱜᱮᱭᱟ᱾ ᱛᱚ ᱠᱤᱪᱷᱩ ᱠᱤᱪᱷᱩ ᱡᱟᱭᱜᱟ ᱨᱮ ᱯᱷᱟᱸᱠᱟ ᱜᱮ ᱧᱮᱞᱚᱜ ᱠᱟᱱᱟ᱾ ᱟᱨ ᱱᱚᱣᱟ ᱯᱟᱥᱮ ᱨᱮ ᱠᱟᱱᱴᱷᱟᱲ ᱫᱟᱨᱮ, ᱟᱨ ᱮᱠᱴᱩ ᱵᱮᱥᱤ ᱥᱟᱺᱜᱤᱧ ᱧᱚᱜ ᱫᱚ ᱯᱩᱨᱟᱹ ᱜᱮ ᱞᱟᱹᱴᱩ ᱞᱟᱹᱴᱩ ᱵᱟᱜᱟᱱ ᱠᱟᱱᱟ᱾ ᱛᱚ ᱱᱚᱰᱮ ᱢᱟᱹᱭ ᱦᱚᱸᱭ ᱠᱮᱢᱨᱟᱭᱮᱫ ᱠᱟᱱᱟ᱾ ᱛᱚ ᱱᱚᱣᱟ ᱫᱚ ᱱᱚᱰᱮ ᱥᱩᱠᱨᱤ ᱚᱲᱟᱜ, ᱢᱮᱨᱚᱢ ᱠᱚᱠᱚ ᱛᱟᱦᱮᱱ ᱚᱲᱟᱜ ᱠᱟᱱ ᱛᱟᱭᱟ᱾ ᱛᱚ ᱡᱚᱛᱚᱣᱟᱜ ᱞᱮ ᱥᱟᱹᱛ ᱵᱟᱲᱟ ᱠᱟᱜᱼᱟ ᱫᱟᱠᱟ ᱩᱛᱩ᱾ ᱛᱚ ᱢᱮᱛᱟᱜ ᱞᱮᱭᱟ, "ᱫᱮᱞᱟ ᱵᱟᱦᱧᱟᱨᱤᱧ ᱛᱟᱠᱚ ᱥᱮᱫ ᱨᱮᱵᱚᱱ ᱪᱟᱞᱟᱜᱼᱟ᱾" ᱛᱚ ᱩᱱᱠᱩ ᱴᱷᱮᱱ ᱜᱮ ᱱᱚᱜᱼᱚᱭ ᱱᱚᱰᱮ ᱞᱮ ᱦᱮᱡ ᱠᱟᱱᱟ᱾ ᱛᱚ ᱦᱮᱡ ᱠᱟᱛᱮ ᱤᱧ ᱧᱮᱞ ᱮᱫᱟ ᱨᱟᱦᱮᱲ ᱟᱨᱟᱜ ᱟᱨᱟᱜ ᱡᱚ ᱠᱟᱱᱟ᱾ ᱟᱨ ᱱᱚᱜᱼᱚᱭ ᱨᱟᱪᱟ ᱨᱮᱜᱮ ᱦᱚᱛᱚᱫ ᱦᱚᱸ ᱡᱚ ᱟᱠᱟᱱ ᱛᱟᱠᱚᱣᱟ, ᱡᱷᱟᱴᱟᱣ ᱠᱟᱜᱼᱟ ᱠᱚ᱾ ᱟᱨ ᱩᱱ ᱦᱤᱞᱳᱜ ᱜᱮ ᱱᱚᱰᱮ ᱟᱛᱳ ᱛᱮ ᱠᱨᱩᱥ ᱟᱥᱮᱱ ᱨᱮᱱᱟᱜ ᱫᱤᱱ ᱛᱟᱦᱮᱸ ᱠᱟᱱᱟ᱾ ᱛᱚ ᱦᱮᱡ ᱟᱠᱟᱱᱟᱹᱧ ᱡᱮᱦᱮᱛᱩ, ᱛᱚ ᱩᱱᱠᱩ ᱥᱟᱶᱛᱮ ᱤᱧ ᱦᱚᱸ ᱢᱤᱫ ᱜᱷᱟᱹᱲᱤᱧ ᱥᱟᱢᱤᱞ ᱮᱱᱟ᱾ ᱛᱚ ᱱᱚᱰᱮ ᱠᱷᱚᱱ ᱟᱨᱦᱚᱸ ᱢᱤᱫᱴᱮᱱ ᱚᱲᱟᱜ ᱞᱮ ᱥᱮᱱ ᱟᱠᱟᱱᱟ ᱟᱨ ᱤᱱᱠᱟ ᱫᱟᱬᱟ ᱵᱟᱲᱟᱭ ᱛᱮᱜᱮ ᱟᱹᱭᱩᱵ ᱵᱮᱞᱟᱣ ᱟᱠᱟᱱᱟ᱾ ᱛᱚ ᱚᱸᱰᱮ ᱠᱷᱚᱱ ᱱᱤᱛᱚᱜ ᱨᱩᱣᱟᱹᱲ ᱦᱮᱡ ᱠᱟᱛᱮ ᱱᱩᱠᱤᱱ ᱱᱚᱰᱮ ᱵᱟᱨᱭᱟ ᱠᱟᱹᱴᱤᱡ ᱠᱟᱹᱴᱤᱡ ᱜᱤᱫᱽᱨᱟᱹ ᱟᱹᱰᱤ ᱱᱟᱯᱟᱭ ᱠᱤᱱ ᱯᱷᱳᱴᱳ ᱦᱚᱪᱚᱜ ᱠᱟᱱᱟ ᱟᱨ ᱢᱮᱛᱟᱣ ᱠᱤᱱ ᱠᱟᱹᱱᱟᱹᱧ ᱯᱷᱳᱴᱳᱜ ᱵᱮᱱ ᱠᱮᱢᱨᱟ ᱥᱟᱢᱟᱝ ᱨᱮ᱾ ᱟᱨ ᱦᱩᱭ ᱦᱚᱸ ᱡᱮᱦᱮᱛᱩ ᱢᱤᱫ ᱫᱤᱱ ᱛᱮᱜᱮ ᱠᱤᱱ ᱦᱩᱭ ᱠᱟᱱᱟ, ᱛᱤᱱᱟᱹᱜ ᱱᱟᱯᱟᱭ ᱠᱤᱱ ᱧᱮᱞᱚᱜ ᱠᱟᱱᱟ᱾ ᱛᱚ ᱟᱹᱭᱩᱵ ᱵᱮᱞᱟᱣ ᱠᱟᱱᱟ, ᱱᱤᱛᱚᱜ ᱱᱚᱜᱼᱚ ᱱᱚᱰᱮ ᱫᱟᱠᱟ ᱡᱚᱢ ᱞᱮ ᱫᱩᱲᱩᱵ ᱠᱟᱱᱟ᱾ ᱟᱨ ᱫᱟᱠᱟ ᱡᱚᱢ ᱯᱚᱨᱮ ᱠᱷᱟᱱ ᱜᱮ ᱚᱲᱟᱜ ᱨᱩᱣᱟᱹᱲᱚᱜ ᱦᱩᱭᱩᱜᱼᱟ, ᱪᱮᱫᱟᱜ ᱥᱮ ᱟᱹᱭᱩᱵ ᱵᱮᱞᱟᱣ ᱠᱟᱱᱟ ᱟᱨ ᱠᱮᱢᱨᱟ ᱦᱚᱸ ᱮᱠᱴᱩ ᱡᱷᱟᱯᱥᱟ ᱧᱚᱜ ᱧᱮᱞᱚᱜ ᱠᱟᱱᱟ᱾ ᱛᱚ ᱱᱚᱰᱮ ᱱᱚᱜᱼᱚᱭ ᱤᱯᱤᱞᱤᱧ ᱠᱩᱲᱤ ᱫᱟᱜ ᱮ ᱮᱢᱟᱣᱟᱞᱮ ᱠᱟᱱᱟ ᱡᱚᱛᱚ ᱦᱚᱲ ᱜᱮ᱾ ᱛᱚ ᱟᱯᱮ ᱥᱟᱱᱟᱢ ᱠᱚ ᱱᱚᱣᱟ ᱵᱷᱤᱰᱤᱭᱳ ᱪᱮᱫ ᱞᱮᱠᱟ ᱯᱮ ᱧᱮᱞ ᱠᱮᱫᱟ, ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱟᱨ ᱢᱚᱡᱽ ᱡᱩᱫᱤ ᱯᱮ ᱟᱹᱭᱠᱟᱹᱣ ᱞᱮᱠᱷᱟᱱ ᱢᱤᱫᱴᱮᱱ ᱞᱟᱭᱤᱠ ᱯᱮ ᱮᱢᱟᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ, ᱟᱨᱦᱚᱸ ᱢᱤᱫᱴᱮᱱ ᱱᱟᱣᱟ ᱵᱷᱤᱰᱤᱭᱳ ᱟᱛᱮ ᱤᱧ ᱥᱮᱴᱮᱨᱚᱜᱼᱟ᱾